ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱰᱮᱱᱟ ᱥᱟᱨ᱾ ᱦᱮᱸ? ᱰᱮᱱᱟ ᱥᱟᱨ᱾ ᱦᱮᱸ? ᱤᱧ ᱫᱚ ᱛᱤᱨᱮᱢ ᱪᱮᱫᱟᱹᱧ ᱛᱮ? ᱮᱱᱟᱝ ᱠᱷᱚᱱ ᱟᱢ ᱜᱮᱢ ᱰᱮᱱᱮᱥᱮᱜᱼᱟ᱾ ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱪᱩᱴᱠᱤ, ᱧᱮᱞ ᱢᱮ, ᱦᱮᱸ, ᱡᱟᱦᱟᱸᱭ ᱠᱚ ᱪᱮᱫ ᱟᱠᱚᱣᱟ, ᱵᱩᱡᱷᱟᱹᱣ, ᱩᱱᱠᱩ ᱢᱟᱲᱟᱝ ᱠᱚ ᱪᱮᱫᱚᱜᱼᱟ, ᱵᱩᱡᱷᱟᱹᱣ᱾ ᱟᱫᱚ ᱤᱧ ᱦᱟᱸᱜ ᱡᱟᱦᱟᱸ ᱠᱚᱧ ᱦᱤᱲᱤᱧ ᱵᱟᱲᱟ ᱠᱟᱜᱼᱟ, ᱵᱩᱡᱷᱟᱹᱣ, ᱚᱱᱟ ᱱᱟᱥᱮᱱᱟᱜ ᱤᱧ ᱩᱭᱦᱟᱹᱨᱮᱜᱼᱟ, ᱵᱩᱡᱷᱟᱹᱣ᱾ ᱟᱫᱚ ᱩᱱᱟᱹᱜ ᱜᱷᱟᱹᱲᱤᱡ? ᱦᱳᱭ, ᱩᱭᱦᱟᱹᱨᱮᱜ ᱟᱹᱧ, ᱛᱤᱱᱟᱹᱜ ᱜᱷᱟᱹᱲᱤᱡ ᱫᱚ, ᱛᱟᱞᱟ ᱜᱷᱚᱱᱴᱟ ᱜᱟᱱ ᱦᱩᱭ ᱟᱠᱟᱱᱟ, ᱵᱩᱡᱷᱟᱹᱣ᱾ ᱛᱚᱵᱮ ᱫᱩᱥᱨᱟᱹ ᱫᱟᱠᱟᱧ ᱡᱚᱢ ᱟᱹᱜᱩᱭ ᱞᱟᱹᱜᱤᱫ᱾ ᱫᱟᱠᱟᱭ ᱡᱚᱢ ᱟᱹᱜᱩᱭᱟ, ᱫᱟᱠᱟ ᱡᱚᱢ ᱠᱟᱛᱮ ᱦᱤᱡᱩᱜᱼᱟᱭ, ᱛᱟᱨᱯᱚᱨᱮ ᱱᱚᱰᱮ ᱮᱱᱮᱡ ᱮ ᱪᱮᱫᱚᱜᱼᱟ᱾ ᱡᱚᱢ ᱠᱟᱛᱮ ᱫᱚ ᱵᱟᱠᱚ ᱮᱱᱮᱡ ᱫᱟᱲᱮᱭᱟᱜᱼᱟ, ᱵᱩᱡᱷᱟᱹᱣ᱾ ᱟᱫᱚ? ᱤᱧ ᱞᱟᱹᱭᱟᱢ ᱠᱟᱱᱟ, ᱪᱮᱫᱟᱜ ᱮᱢ ᱞᱚᱜᱚᱱᱚᱜ ᱠᱟᱱᱟ? ᱱᱚᱛᱮ ᱧᱚᱜ ᱦᱮᱡ ᱢᱮ, ᱱᱚᱛᱮ ᱧᱚᱜ᱾ ᱮᱱᱮᱡ ᱜᱮᱛᱚᱢ ᱪᱮᱫᱟ? ᱦᱳᱭ᱾ ᱮᱱᱮᱡ ᱜᱮᱛᱚᱢ ᱪᱮᱫᱟ? ᱵᱩᱡᱷᱟᱹᱣ ᱠᱮᱜᱼᱟᱢ, ᱪᱩᱴᱠᱤ? ᱱᱚᱛᱮ ᱦᱤᱡᱩᱜ ᱢᱮ, ᱱᱚᱛᱮ ᱠᱚᱨᱮ᱾ ᱱᱚᱛᱮ, ᱱᱚᱛᱮ ᱠᱚᱨᱮ᱾ ᱵᱩᱡᱷᱟᱹᱣ, ᱪᱩᱴᱠᱤ? ᱪᱮᱫ ᱤᱧ ᱞᱟᱹᱭᱮᱜᱼᱟ, ᱦᱮᱸ? ᱪᱮᱫ? ᱢᱟᱲᱟᱝ ᱱᱚᱝᱠᱟᱭ ᱢᱮ, ᱱᱚᱝᱠᱟ᱾ ᱱᱚᱝᱠᱟ? ᱱᱚᱝᱠᱟ, ᱱᱚᱛᱮ, ᱱᱚᱛᱮ ᱧᱚᱜ, ᱱᱚᱣᱟ ᱫᱚ ᱥᱤᱫᱷᱟᱹ ᱧᱚᱜ ᱦᱩᱭᱩᱜᱼᱟ, ᱦᱮᱸ᱾ ᱱᱚᱝᱠᱟ ᱧᱚᱜ᱾ ᱮᱭ, ᱩᱵ ᱠᱷᱩᱞᱟᱹᱜ ᱠᱟᱱᱟ᱾ ᱮᱱᱮᱡ ᱮᱢ ᱪᱮᱫ ᱟᱠᱟᱱᱟ, ᱟᱞᱚᱢ ᱦᱤᱲᱤᱧᱟ᱾ ᱱᱚᱝᱠᱟ, ᱱᱚᱝᱠᱟ, ᱫᱮᱠᱷᱟᱣ ᱢᱮ᱾ ᱱᱚᱛᱮ, ᱦᱮᱸ, ᱱᱚᱛᱮ, ᱦᱮᱸ, ᱱᱚᱛᱮ᱾ ᱱᱚᱣᱟ ᱫᱚ ᱱᱚᱝᱠᱟ, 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 ᱱᱚᱛᱮ ᱤᱧ ᱠᱚᱭᱚᱜ᱾ ᱟᱨᱦᱚᱸᱭ ᱞᱟᱡᱟᱜ ᱠᱟᱱᱟ᱾ ᱟᱨᱦᱚᱸᱭ ᱞᱟᱡᱟᱣᱮᱱᱟ᱾ ᱵᱩᱡᱷᱟᱹᱣ, ᱪᱩᱴᱠᱤ, ᱪᱮᱫ ᱤᱧ ᱞᱟᱹᱭᱮᱜᱼᱟ, ᱦᱮᱸ? ᱪᱮᱫ? I love you. ᱦᱮᱸ, I love you ᱠᱤᱫᱤᱧᱟ᱾ ᱦᱮᱸ, ᱦᱮᱸ, ᱦᱮᱸ᱾ ᱟᱢ ᱫᱚ ᱮᱱᱮᱡ ᱮᱢ ᱪᱮᱫ ᱟᱹᱧ ᱠᱟᱱᱟ, ᱟᱨ ᱦᱚᱸ I love you ᱠᱟᱱᱟ᱾ ᱦᱮᱸ᱾ ᱤᱧ ᱫᱚ ᱤᱧ ᱛᱮᱧᱟᱝ ᱴᱷᱮᱱᱤᱧ ᱞᱟᱹᱭ ᱢᱮᱭᱟ, ᱵᱟᱹᱧ ᱠᱩᱥᱤᱭᱟᱜ ᱠᱟᱱᱟ᱾ ᱤᱧ ᱫᱚᱧ ᱞᱟᱹᱭ ᱢᱮᱭᱟ᱾ ᱟᱸᱡᱚᱢ ᱢᱮ, ᱪᱩᱴᱠᱤ᱾ ᱤᱥ, ᱪᱟᱞᱟᱣᱮᱱᱟ᱾ ᱮ ᱪᱩᱴᱠᱤ, ᱟᱸᱡᱚᱢ ᱢᱮ᱾ ᱮ ᱪᱩᱴᱠᱤ, ᱠᱟᱛᱷᱟ ᱟᱸᱡᱚᱢ ᱢᱮ, ᱪᱩᱴᱠᱤ᱾ ᱯᱩᱨᱟᱹ ᱰᱟᱭᱨᱮᱠᱴ ᱚᱲᱟᱜ ᱛᱮᱭᱟᱜ ᱥᱮᱱᱚᱜ ᱠᱟᱱᱟ᱾ ᱮ ᱪᱩᱴᱠᱤ, ᱠᱟᱛᱷᱟ ᱟᱸᱡᱚᱢ ᱢᱮ᱾ ᱤᱧ ᱫᱚ ᱪᱮᱫ ᱠᱟᱛᱷᱟ ᱦᱚᱸ ᱵᱟᱹᱧ ᱟᱸᱡᱚᱢ ᱛᱟᱢᱟ, ᱤᱧ ᱫᱚᱧ ᱞᱟᱹᱭ ᱢᱮ ᱜᱮᱭᱟ᱾ ᱠᱟᱛᱷᱟ ᱟᱸᱡᱚᱢ ᱛᱮ ᱤᱧ ᱫᱚ ᱵᱟᱝᱟ, ᱞᱟᱹᱭ ᱢᱮ ᱜᱤᱭᱟᱹᱧ ᱢᱟᱱᱮᱧ ᱞᱟᱹᱭ ᱢᱮ ᱜᱮᱭᱟ᱾ ᱞᱟᱹᱭ ᱩᱛᱟᱹᱨᱤᱧ ᱜᱮᱭᱟᱢ᱾ ᱚᱠᱟᱨᱮᱢ ᱞᱟᱹᱭᱟᱹᱧᱟ? ᱚᱠᱟᱨᱮᱧ ᱞᱟᱹᱭ ᱢᱮᱭᱟ, ᱩᱱᱤ ᱦᱟᱲᱟᱢ ᱴᱷᱮᱱᱤᱧ ᱞᱟᱹᱭ ᱢᱮᱭᱟ᱾ ᱢᱟᱱᱮ ᱟᱢ ᱛᱮᱧᱟᱝ ᱴᱷᱮᱡ? ᱮ ᱪᱩᱴᱠᱤ, ᱠᱟᱛᱷᱟ ᱟᱸᱡᱚᱢ ᱛᱤᱧ ᱢᱮᱥᱮ᱾ ᱤᱧ ᱫᱚ ᱵᱟᱹᱧ ᱟᱸᱡᱚᱢ ᱛᱟᱢᱟ, ᱤᱧ ᱫᱚᱧ ᱞᱟᱹᱭ ᱪᱮᱫ ᱦᱟᱸᱜ ᱵᱷᱟᱹᱜᱤ ᱵᱷᱟᱹᱜᱤ ᱞᱟᱝ ᱪᱮᱫᱚᱜ ᱠᱟᱱ ᱛᱟᱦᱮᱸᱜᱼᱟ, ᱢᱟᱥᱮ ᱱᱚᱜᱼᱚᱭ ᱵᱟᱨᱭᱟ ᱜᱟᱱ ᱥᱴᱮᱯ ᱜᱮ ᱱᱚᱜᱼᱚᱭ ᱱᱚᱝᱠᱟᱱᱟᱜ ᱤᱧ ᱞᱟᱹᱭ ᱠᱟᱜ ᱢᱮᱭᱟ᱾ ᱤᱱᱟᱹ ᱛᱮᱜᱮ ᱠᱷᱟᱹᱞᱤ᱾ ᱚᱱᱟ ᱫᱚ ᱵᱟᱝᱟ, ᱚᱱᱟ ᱪᱮᱫᱟᱜ ᱮᱴᱟᱜᱟᱜ ᱠᱚᱢ ᱞᱟᱹᱭᱟ? ᱵᱟᱵᱟ ᱨᱮ, ᱵᱟᱵᱟ ᱨᱮ, ᱪᱮᱫ ᱥᱤᱛᱩᱝ ᱭᱟ! ᱚᱲᱟᱜ ᱨᱮᱦᱚᱸ ᱮᱸᱜᱟᱛᱮ ᱢᱤᱫ ᱵᱮᱲᱟ ᱵᱟᱢ ᱛᱟᱦᱮᱸ ᱫᱟᱲᱮᱭᱟᱜᱼᱟ᱾ ᱚᱱᱟ ᱠᱷᱟᱹᱛᱤᱨ ᱜᱮᱛᱚ ᱱᱚᱣᱟ ᱵᱟᱦᱨᱮ ᱥᱮᱱᱤᱧ ᱦᱮᱡ ᱟᱠᱟᱱ ᱛᱤᱧ ᱠᱟᱹᱡ ᱤᱧ ᱫᱷᱟᱯᱟᱨ ᱫᱷᱟᱯᱟᱨ ᱧᱚᱜᱚᱜ ᱠᱟᱱᱟ᱾ ᱥᱚᱲᱟ, ᱱᱚᱣᱟ ᱥᱤᱛᱩᱝ ᱟᱹᱨᱤ ᱯᱟᱨᱚᱢᱚᱜ ᱛᱮᱜᱮ ᱤᱧ ᱜᱤᱧ ᱯᱟᱨᱚᱢ ᱩᱛᱟᱹᱨᱚᱜᱼᱟ᱾ ᱵᱟᱵᱟ ᱨᱮ, ᱵᱟᱵᱟ ᱨᱮ, ᱭᱟ ᱚᱲᱟᱜ ᱨᱮ ᱢᱤᱫ ᱜᱷᱟᱹᱲᱤᱡ ᱦᱚᱸ ᱭᱟ ᱵᱟᱢ ᱛᱟᱦᱮᱸ ᱫᱟᱲᱮᱭᱟᱜ ᱫᱚ᱾ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ ᱚᱲᱟᱜ ᱨᱮᱦᱚᱸ᱾ ᱟᱨ ᱱᱩᱭ ᱤᱨᱤᱞ ᱠᱩᱲᱤ ᱡᱟᱹᱦᱩ ᱢᱤᱫᱴᱤᱡ ᱥᱠᱩᱞ ᱨᱤᱧ ᱵᱷᱩᱨᱛᱤ ᱦᱚᱴᱚ ᱠᱟᱫᱮᱭᱟ᱾ ᱮᱸᱜᱟᱛᱮ ᱚᱲᱟᱜ ᱨᱮ ᱛᱟᱦᱮᱱᱟᱭ ᱮᱢ ᱠᱷᱟᱱ ᱫᱤᱱ ᱵᱷᱚᱴᱚᱨ ᱵᱷᱚᱴᱚᱨ ᱨᱮᱜᱮ᱾ ᱥᱟᱞᱟ ᱱᱚᱣᱟ ᱰᱟᱸᱰᱟ ᱦᱚᱸ ᱥᱟ ᱧᱩᱨ ᱟᱠᱟᱱ ᱛᱤᱧᱟ᱾ ᱟᱹᱰᱤ ᱡᱳᱨᱮ ᱦᱟᱹᱥᱩᱧ ᱠᱟᱱ ᱫᱚ᱾ ᱱᱚᱣᱟ ᱡᱟᱹᱦᱩ ᱱᱚᱣᱟ ᱦᱟᱯᱟ ᱢᱤᱫᱴᱤᱡ ᱤᱨᱤᱞ ᱠᱩᱲᱤ ᱛᱤᱧ ᱟᱹᱜᱩ ᱟᱠᱟᱫᱤᱧᱟ᱾ ᱱᱚᱣᱟ ᱦᱟᱯᱟ ᱜᱮ ᱤᱧᱤᱡ ᱡᱤᱣᱤ ᱡᱩᱨᱤ ᱫᱚ᱾ ᱤᱧᱤᱡ ᱵᱩᱰᱷᱤ ᱛᱤᱧᱮ ᱵᱟᱧᱪᱟᱣ ᱟᱠᱟᱱ ᱞᱮᱠᱟᱧ ᱵᱩᱡᱷᱟᱹᱣ ᱜᱚᱫ ᱠᱮᱫᱟ᱾ ᱥᱟᱞᱟ ᱥᱮᱫᱟᱭ ᱫᱚ ᱱᱩᱱᱟᱹᱜ ᱞᱚᱞᱚ ᱫᱚ ᱵᱟᱭ ᱵᱩᱡᱷᱟᱹᱜ ᱛᱟᱦᱮᱸᱫ᱾ ᱱᱚᱣᱟ ᱫᱟᱨᱮ ᱠᱚᱠᱚ ᱢᱟᱜ ᱠᱷᱟᱹᱱᱰᱨᱟᱹ ᱪᱟᱵᱟ ᱠᱮᱫ ᱛᱮ ᱮᱸᱜᱟᱛᱮ ᱩᱱᱠᱩ ᱥᱚᱨᱠᱟᱨ ᱪᱮᱫ ᱛᱟᱨ ᱠᱚ ᱵᱮᱱᱟᱣᱮᱫᱼᱟ᱾ ᱟᱨ ᱱᱚᱣᱟ ᱵᱤᱨ, ᱵᱤᱨ ᱠᱟᱛᱷᱟ ᱪᱮᱫ ᱮᱢ ᱞᱟᱹᱭᱟ? ᱥᱟᱞᱟ ᱚᱱᱟ ᱫᱮᱭᱟᱥᱤᱰ ᱠᱚᱠᱚ ᱟᱹᱜᱩ ᱠᱮᱫ ᱛᱮ ᱥᱮ ᱪᱮᱫ ᱠᱚᱠᱚ ᱟᱹᱜᱩ ᱠᱮᱫ ᱛᱮ ᱵᱤᱨ ᱢᱟ ᱡᱷᱚᱛᱚ ᱠᱚ ᱟᱛᱟᱨ ᱠᱮᱫ᱾ ᱱᱩᱱᱟᱹᱜ ᱫᱚ ᱞᱚᱞᱚ ᱠᱟᱱᱟ᱾ ᱟᱨ ᱵᱟᱝᱠᱷᱟᱱ ᱪᱮᱫ ᱮᱢ ᱞᱟᱹᱭᱟ? ᱚᱱᱟ ᱛᱮᱜᱮ ᱥᱟ ᱵᱤᱨ ᱨᱮᱫᱚ ᱦᱟᱹᱛᱤ ᱛᱟᱹᱨᱩᱵ ᱠᱚᱫᱚ ᱵᱟᱠᱚ ᱛᱟᱦᱮᱱ ᱠᱟᱱᱟ, ᱱᱚᱛᱮ ᱚᱲᱟᱜ ᱥᱮᱱ ᱠᱚ ᱦᱤᱡᱩᱜ ᱠᱟᱱᱟ᱾ ᱮᱱᱠᱷᱟᱱ ᱢᱤᱫ ᱫᱤᱱ ᱦᱤᱞᱳᱜ ᱪᱮᱫ ᱪᱤᱠᱟᱹᱭᱮᱱᱟ? ᱥᱟ ᱯᱩᱥᱤ ᱦᱚᱯᱚᱱ ᱢᱮᱱᱛᱮ ᱦᱟᱹᱱᱤ ᱛᱟᱹᱨᱩᱵ ᱦᱚᱯᱚᱱᱤᱧ ᱦᱟᱹᱢᱵᱩᱫ ᱟᱠᱟᱫᱮᱭᱟ᱾ ᱮᱸᱜᱟ ᱟᱢᱮᱢ, ᱮᱸᱜᱟ ᱟᱢᱮᱢ᱾ ᱵᱷᱟᱹᱜᱤ ᱦᱚᱯᱚᱱᱤᱡ ᱮ ᱯᱟᱲᱟᱣ ᱮᱱᱟ ᱢᱮᱱᱛᱮ ᱤᱧ ᱵᱟᱧᱪᱟᱣ ᱮᱱᱟ᱾ ᱡᱩᱫᱤ ᱥᱮᱬᱟᱭᱤᱡ ᱮ ᱯᱟᱲᱟᱣ ᱠᱚᱜ ᱠᱷᱟᱱ, ᱮᱸᱜᱟ ᱟᱢᱮᱢ, ᱤᱧ ᱮᱵᱷᱮᱱ ᱵᱟᱲᱟ ᱛᱮᱜᱮ ᱦᱟᱱᱮ ᱟᱡᱟᱜ ᱞᱟᱡ ᱵᱷᱤᱛᱤᱨ ᱨᱤᱧ ᱛᱟᱦᱮᱱᱟ᱾ ᱥᱚ ᱚᱠᱟ ᱥᱮᱱ ᱭᱟ ᱪᱚᱝ ᱮᱢ ᱪᱟᱞᱟᱜᱼᱟ? ᱚᱠᱟ ᱥᱮᱱ ᱭᱟ ᱫᱟᱠᱟ ᱠᱚ ᱨᱮᱸᱜᱮᱡ ᱢᱮ ᱠᱷᱟᱱ ᱚᱠᱟ ᱨᱮᱭᱟᱢ ᱧᱟᱢᱟ? ᱮᱸᱜᱟ ᱟᱢᱮᱢ, ᱮᱸᱜᱟᱛᱮ ᱜᱚᱴᱟ ᱜᱮ ᱧᱩᱛ᱾ ᱭᱟ ᱴᱚᱨᱪ ᱫᱚ ᱭᱟ ᱚᱠᱚᱭ ᱮᱢᱟᱢᱟ? ᱵᱟᱨᱥᱤᱧ ᱜᱮ ᱡᱩᱫᱤ ᱨᱮᱸᱜᱮᱡ ᱛᱮᱢ ᱛᱟᱦᱮᱱᱟ, ᱛᱟᱹᱨᱩᱵ ᱟᱜ ᱞᱟᱡ ᱨᱮᱜᱮᱢ ᱜᱚᱡ ᱜᱟᱸᱡᱟᱣᱟ᱾ ᱪᱷᱤ, ᱪᱷᱤ, ᱪᱷᱤ᱾ ᱤᱧᱟᱹᱜ ᱧᱩᱛᱩᱢ ᱜᱮᱢ ᱠᱷᱟᱨᱟᱯ ᱪᱟᱵᱟᱭᱮᱜᱼᱟ, ᱰᱮᱱᱥ ᱢᱟᱥᱴᱟᱨᱟᱜ ᱤᱡᱽᱡᱚᱛ ᱵᱟᱢ ᱫᱚᱦᱚ᱾ ᱪᱤᱠᱟᱹᱭᱮᱱᱟ ᱵᱤᱱ, ᱪᱤᱠᱟᱹᱭᱮᱱᱟ ᱵᱤᱱ? ᱮ ᱛᱮᱧᱟᱝ, ᱦᱮᱸ᱾ ᱩᱱᱤ ᱥᱮ ᱦᱟᱱᱮ ᱮᱴᱟᱜᱟᱜ ᱮ ᱞᱟᱹᱭᱟᱫᱤᱧᱟ᱾ ᱮᱴᱟᱜᱟᱜ ᱮ ᱞᱟᱹᱭᱟᱫᱤᱧᱟ? ᱦᱮᱸ, ᱦᱮᱸ, ᱦᱮᱸ᱾ ᱞᱟᱹᱭᱟᱹᱧ ᱢᱮ, ᱱᱤᱛ ᱜᱮ ᱴᱷᱤᱠᱟᱹᱭ ᱠᱟᱱᱟ ᱦᱟᱸᱜ᱾ ᱵᱟᱝ, ᱦᱟᱯᱮ, ᱜᱚᱢᱠᱮ, ᱮᱴᱟᱜᱟᱜ ᱫᱚ ᱵᱟᱝᱟ, ᱵᱩᱡᱷᱟᱹᱣ, ᱦᱮᱸ᱾ ᱠᱟᱛᱷᱟ ᱵᱩᱡᱷᱟᱹᱣ ᱵᱤᱱ᱾ ᱤᱧ ᱫᱚ ᱧᱩᱛᱩᱢᱟᱱ ᱰᱟᱱᱥ ᱢᱟᱥᱴᱟᱨ ᱠᱟᱹᱱᱟᱹᱧ, ᱵᱩᱡᱷᱟᱹᱣ ᱥᱮ? ᱦᱳᱭ, ᱚᱱᱟ ᱠᱷᱟᱹᱛᱤᱨ ᱜᱮ ᱢᱟ ᱟᱢ ᱴᱷᱮᱱᱤᱧ ᱵᱷᱮᱡᱟ ᱟᱠᱟᱫᱮ᱾ ᱦᱳᱭ, ᱮᱴᱟᱜᱟᱜ ᱮ ᱞᱟᱹᱭ᱾ ᱦᱮᱸ? ᱚᱱᱟ ᱫᱚ ᱵᱟᱝᱟ, ᱰᱮᱱᱮᱥ ᱦᱚᱸᱭ ᱰᱮᱱᱮᱥᱟᱹᱧ ᱠᱟᱱᱟ, ᱪᱮᱫ ᱦᱚᱸᱭ ᱪᱮᱫ ᱟᱹᱧ ᱠᱟᱱᱟ, ᱦᱮᱸ᱾ ᱟᱨ ᱦᱚᱸ I love you ᱠᱟᱫᱤᱧᱟ᱾ ᱪᱮᱫᱟᱜ ᱭᱟ? ᱪᱮᱫᱟᱜ ᱭᱟ? ᱪᱮᱫᱟᱜ ᱭᱟᱢ I love you ᱠᱟᱫᱮᱭᱟ? ᱪᱮᱫᱟᱜ ᱭᱟᱢ I love you ᱠᱟᱫᱮᱭᱟ? ᱫᱟᱢᱮᱢ, ᱪᱮᱫᱟᱜ ᱭᱟ? ᱪᱮᱫᱟᱜ ᱭᱟ? ᱞᱟᱹᱭ, I love you ᱵᱟ᱾ ᱦᱳᱭ᱾ I love you ᱫᱚ ᱵᱩᱡᱷᱟᱹᱣ ᱥᱮ? ᱦᱚᱸ᱾ ᱟᱫᱚ ᱡᱟᱦᱟᱸ ᱛᱤᱱᱟᱹᱜ ᱜᱮᱠᱚ ᱮᱱᱮᱡᱮᱜᱼᱟ ᱤᱧ ᱴᱷᱮᱡ, ᱵᱩᱡᱷᱟᱹᱣ, ᱚᱠᱚᱭ ᱦᱚᱸ ᱪᱚᱨᱚᱠ ᱫᱷᱟᱨᱟ ᱵᱟᱹᱱᱩᱜ ᱠᱚᱣᱟ, ᱵᱩᱡᱷᱟᱹᱣ᱾ ᱟᱫᱚ ᱤᱨᱤᱞ ᱢᱮ ᱠᱩᱲᱤ ᱜᱮ ᱪᱚᱨᱚᱠᱤᱧ ᱧᱮᱞ ᱠᱮᱫᱮᱭᱟ᱾ ᱚ, ᱩᱱᱤ ᱜᱮ ᱪᱚᱨᱚᱠᱮᱢ ᱚᱱᱟ ᱠᱷᱟᱹᱛᱤᱨ ᱤᱧ I love you ᱠᱮᱫᱮᱭᱟ᱾ ᱚ, ᱪᱚᱨᱚᱠᱮ ᱧᱮᱞ ᱠᱮᱫ ᱢᱮ ᱠᱷᱟᱹᱛᱤᱨ I love you ᱢᱮᱛᱟᱜ ᱢᱮᱭᱟ᱾ ᱵᱩᱡᱷᱟᱹᱣ ᱠᱮᱜᱼᱟᱢ? ᱮ ᱛᱮᱧᱟᱝ, ᱦᱚᱸ᱾ ᱪᱮᱫ ᱠᱷᱟᱹᱛᱤᱨ ᱪᱚᱨᱚᱠᱮ ᱧᱮᱞ ᱠᱤᱫᱤᱧ ᱛᱮ? ᱚ, ᱦᱚ, ᱪᱮᱫ ᱠᱷᱟᱹᱛᱤᱨ ᱪᱚᱨᱚᱠᱮᱢ ᱧᱮᱞ ᱠᱮᱫᱮᱭᱟ? ᱪᱮᱫ ᱠᱷᱟᱹᱛᱤᱨ? ᱦᱟᱯᱮ, ᱦᱟᱯᱮ, ᱪᱮᱫ ᱮᱢ ᱧᱮᱞᱟᱢ ᱠᱮᱫ ᱛᱟᱭ ᱛᱮ ᱪᱚᱨᱚᱠᱮᱢ ᱧᱮᱞ ᱠᱮᱫᱮᱭᱟ? ᱦᱟᱯᱮ, ᱦᱟᱯᱮ, ᱦᱟᱯᱮ᱾ ᱡᱚᱛᱚᱱᱟᱜ ᱜᱮ ᱪᱚᱨᱚᱠ ᱛᱟᱭᱟ, ᱵᱩᱡᱷᱟᱹᱣ, ᱢᱟᱱᱮ, ᱡᱚᱛᱚᱱᱟᱜ ᱜᱮ ᱦᱳᱭ, ᱪᱚᱨᱚᱠ ᱛᱟᱭᱟ᱾ ᱞᱟᱹᱭ ᱤᱧ᱾ ᱦᱮᱸ᱾ ᱪᱚᱨᱚᱠ ᱢᱮᱱ ᱫᱚ ᱪᱮᱫ ᱤᱧ ᱞᱟᱹᱭᱟ? ᱟᱫᱚ ᱱᱚᱣᱟ ᱡᱮ ᱡᱩᱣᱟᱹᱱ ᱦᱚᱲᱢᱚ ᱛᱤᱧ, ᱵᱩᱡᱷᱟᱹᱣ, ᱦᱮᱸ᱾ ᱞᱚᱞᱚᱭᱮᱱ ᱛᱤᱧᱟ᱾ ᱡᱩᱣᱟᱹᱱ ᱦᱚᱲᱢᱚ ᱞᱚᱞᱚᱭᱮᱱ ᱛᱟᱢᱟ? ᱞᱚᱞᱚᱭᱮᱱᱟ, ᱚᱱᱟ ᱞᱚᱞᱚᱭᱮᱱ ᱠᱷᱟᱹᱛᱤᱨ ᱦᱟᱱᱠᱟ ᱫᱚᱧ ᱢᱮᱛᱟ ᱫᱮᱭᱟ᱾ ᱚᱦᱚ, ᱡᱩᱣᱟᱹᱱ ᱦᱚᱲᱢᱚ ᱞᱚᱞᱚᱭᱮᱱ ᱛᱮ ᱦᱟᱱᱠᱟ ᱫᱚᱭ ᱢᱮᱛᱟᱜ ᱢᱮᱭᱟ᱾ ᱮ ᱛᱮᱧᱟᱝ, ᱟᱫᱚ ᱡᱩᱣᱟᱹᱱ ᱦᱚᱲᱢᱚ ᱫᱚ ᱚᱠᱟ ᱞᱮᱠᱟ ᱞᱚᱞᱚᱭᱮᱱ ᱛᱟᱭ ᱛᱮ? ᱡᱩᱣᱟᱹᱱ ᱦᱚᱲᱢᱚ ᱚᱠᱟ ᱞᱮᱠᱟ ᱞᱚᱞᱚᱭ ᱛᱟᱢᱟᱭᱟ? ᱵᱩᱡᱷᱟᱹᱣ ᱥᱮ ᱜᱚᱢᱠᱮ? ᱦᱳᱭ, ᱞᱟᱹᱭ, ᱞᱟᱹᱭ᱾ ᱡᱩᱣᱟᱹᱱ ᱦᱚᱲᱢᱚ ᱫᱚ ᱢᱟᱱᱮ ᱞᱟᱛᱟᱨ ᱨᱮ ᱥᱮᱸᱜᱮᱞ ᱡᱩᱞ ᱮᱱᱟ᱾ ᱚ᱾ ᱚᱱᱟ ᱠᱷᱟᱹᱛᱤᱨ ᱞᱚᱞᱚᱭᱮᱱ ᱛᱤᱧᱟ᱾ ᱱᱚᱣᱟ ᱞᱟᱛᱟᱨ ᱫᱚ, ᱱᱚᱣᱟ ᱞᱟᱛᱟᱨ ᱨᱮ᱾ ᱱᱚᱣᱟ ᱞᱟᱛᱟᱨ ᱫᱚ ᱵᱟᱝ᱾ ᱢᱟᱱᱮ ᱞᱟᱹᱭᱟᱹᱧ ᱢᱮᱭᱟ᱾ ᱡᱩᱣᱟᱹᱱ ᱦᱚᱲᱢᱚ ᱞᱟᱛᱟᱨ ᱨᱮ᱾ ᱤᱧ ᱱᱚᱣᱟ ᱤᱧᱟᱹᱜ ᱦᱚᱲᱢᱚ ᱞᱟᱛᱟᱨ ᱫᱚ ᱵᱟᱝ, ᱡᱩᱣᱟᱹᱱ ᱦᱚᱲᱢᱚ ᱦᱟᱸᱰᱮ, ᱦᱟᱸᱰᱮ᱾ ᱡᱩᱣᱟᱹᱱ ᱦᱚᱲᱢᱚ ᱞᱟᱛᱟᱨ ᱨᱮ ᱞᱚᱭᱮᱱ ᱛᱟᱭᱟ ᱥᱮ ᱪᱚᱭᱮᱱ ᱛᱟᱭᱟ, ᱚᱱᱟ ᱠᱷᱟᱹᱛᱤᱨ ᱮ ᱞᱟᱹᱭᱟᱢ ᱠᱟᱱᱟ, ᱟᱢ ᱫᱚ ᱵᱩᱡᱷᱟᱹᱣ ᱢᱮ ᱭᱟ, ᱵᱟᱢ ᱵᱩᱡᱷᱟᱹᱣ ᱮᱫᱟ᱾ ᱮ ᱛᱮᱧᱟᱝ, ᱦᱮᱸ? ᱟᱫᱚ ᱡᱩᱣᱟᱹᱱ ᱦᱚᱲᱢᱚ ᱫᱚ ᱛᱤᱱ ᱨᱮ ᱨᱟᱲᱮᱡᱚᱜ ᱛᱟᱭ ᱛᱮ? ᱭᱟ ᱢᱟᱭᱟ, ᱞᱟᱹᱭᱟᱭ ᱢᱮ ᱭᱟ, ᱛᱤᱱ ᱨᱮ ᱨᱟᱲᱮᱡᱚᱜ ᱛᱟᱭᱟ, ᱯᱟᱜᱽᱞᱟ ᱪᱟᱵᱟ ᱠᱤᱫᱤᱧ ᱫᱚ ᱭᱟ᱾ ᱦᱟᱯᱮ, ᱦᱟᱯᱮ, ᱨᱟᱲᱮᱡᱚᱜ ᱛᱤᱧᱟ ᱦᱟᱸᱜ, ᱵᱟᱹᱭ ᱵᱟᱹᱭ ᱛᱮ᱾ ᱛᱤᱱ ᱨᱮ ᱨᱟᱲᱮᱡᱚᱜ ᱛᱟᱢᱟᱭᱟ? ᱵᱟᱹᱭ ᱵᱟᱹᱭ ᱛᱮ, ᱵᱟᱹᱭ ᱵᱟᱹᱭ ᱛᱮ᱾ ᱵᱟᱹᱭ ᱵᱟᱹᱭ ᱛᱮ ᱨᱟᱲᱮᱡᱚᱜ ᱛᱟᱭᱟ, ᱦᱳᱭ᱾ ᱵᱟᱹᱭ ᱵᱟᱹᱭ ᱛᱮ᱾ ᱦᱳᱭ᱾ ᱵᱟᱹᱭ ᱵᱟᱹᱭ ᱛᱮ ᱫᱚ, ᱛᱚᱵᱮ ᱫᱚ ᱜᱟᱯᱟ ᱢᱮᱭᱟᱝ ᱠᱚ ᱥᱮᱱ ᱞᱟᱜᱟᱣ ᱛᱮ᱾ ᱤᱥ, ᱢᱟᱭᱟ ᱛᱤᱥᱚᱜ ᱞᱟᱜᱟᱜ ᱛᱟᱢᱟ, ᱢᱟᱭᱟ ᱞᱟᱹᱭ ᱢᱮᱭᱟ᱾ ᱮ ᱢᱟᱥᱴᱚᱨ, ᱦᱮᱸ? ᱟᱢᱟᱜ ᱯᱩᱭᱥᱟᱹᱧ ᱮᱢᱟᱢ ᱠᱟᱱᱟ, ᱦᱮᱸ᱾ ᱚᱸᱰᱮ ᱴᱮᱥᱚᱱ ᱪᱟᱞᱟᱜ᱾ ᱦᱮᱸ, ᱦᱮᱸ᱾ ᱱᱚᱰᱮ ᱫᱚ ᱭᱟ ᱪᱮᱫ ᱠᱷᱟᱹᱛᱤᱨ ᱵᱤᱱ ᱦᱮᱡ ᱮᱱᱟ ᱭᱟ? ᱦᱮᱸ, ᱪᱟᱞᱟᱜ ᱵᱤᱱ ᱭᱟ, ᱤᱫᱤᱭᱮᱢ ᱭᱟ, ᱞᱚᱜᱚᱱ ᱭᱟ᱾ ᱪᱩᱴᱠᱤ, ᱫᱮ, ᱰᱮᱱᱥ ᱤᱧ ᱪᱮᱫ ᱟᱢᱟ᱾ ᱨᱟᱲᱮᱡᱟᱹᱧ ᱦᱟᱸᱜ᱾ ᱱᱩᱭ ᱥᱟᱞᱟᱜ ᱫᱚ ᱵᱟᱹᱧ ᱵᱟᱝᱟ, ᱵᱮᱥᱟᱜ ᱜᱮ ᱪᱮᱫ ᱟᱢᱟ᱾ ᱰᱮᱱᱥ ᱠᱚᱲᱟ, ᱠᱚᱲᱟ, ᱚᱱᱟ ᱫᱷᱟᱠᱟ ᱫᱷᱩᱠᱩ ᱠᱚ ᱪᱮᱫ ᱟᱢ ᱭᱟ, ᱞᱚᱜᱚᱱ ᱫᱷᱟᱨᱟ᱾ ᱡᱚᱛᱚᱧ ᱪᱮᱫ ᱟᱭᱟ᱾ ᱞᱚᱜᱚᱱ ᱫᱷᱟᱨᱟ ᱤᱫᱤᱭᱮᱢ, ᱞᱚᱜᱚᱱ᱾ ᱪᱮᱫ ᱟᱭᱟ, ᱦᱮᱸ? ᱚᱱᱮ ᱜᱩᱞᱜᱩᱞᱟᱹ? ᱜᱩᱞᱜᱩᱞᱟᱹ, ᱯᱷᱩᱞᱵᱩᱞ, ᱚᱱᱟ ᱪᱚᱯ ᱯᱷᱚᱯ ᱠᱚ ᱪᱮᱫ ᱟᱭ ᱢᱮ, ᱞᱚᱜᱚᱱ ᱤᱫᱤᱭᱮᱢ ᱭᱟ᱾ ᱟᱨ ᱤᱭᱟᱹ ᱜᱮ᱾ ᱨᱚᱥᱜᱩᱞᱟᱹ ᱦᱚᱸ᱾ ᱚᱱᱟ ᱯᱩᱥᱯᱟ ᱨᱟᱡᱽ ᱤᱧ ᱪᱮᱫ ᱭᱟ, ᱡᱟ ᱜᱩᱞᱟᱹ ᱜᱮ ᱪᱟᱞᱟᱜ ᱢᱮ᱾ ᱠᱚᱣᱟ᱾ ᱛᱤᱱᱟᱹᱜ ᱵᱷᱟᱜᱮᱧ ᱩᱭᱦᱟᱹᱨᱚᱜ ᱠᱟᱱ ᱛᱟᱦᱮᱸ ᱨᱮ, ᱟᱫᱚ ᱱᱩᱠᱤᱱ ᱠᱤᱱ ᱡᱩᱫᱟᱹ᱾ ᱱᱩᱠᱤᱱᱟᱜ ᱠᱟᱛᱷᱟ ᱟᱸᱡᱚᱢ ᱛᱮ ᱞᱟᱡ ᱠᱚ ᱦᱟᱹᱥᱩ ᱠᱤᱫᱤᱧᱟ, ᱤᱧ ᱡᱚᱜ ᱠᱚ ᱦᱟᱹᱥᱩᱨᱤᱧ ᱠᱟᱱᱟ᱾ ᱟᱯᱮ ᱠᱟᱹᱧ ᱪᱟᱞᱟᱣ ᱞᱮᱱ ᱜᱮᱭᱟ᱾ ᱟᱨᱦᱚᱸ ᱱᱚᱛᱮ ᱵᱮᱱ ᱠᱚᱭᱚᱜᱮᱜᱼᱟ, ᱧᱟᱢᱮᱢ ᱪᱮ ᱤᱫᱤ ᱢᱮᱭᱟ ᱞᱚᱜᱚᱱ ᱭᱟ᱾ ᱦᱮᱞᱳ᱾ ᱦᱮᱞᱳ᱾ ᱫᱮᱞᱟ, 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 ᱪᱚ, ᱞᱚᱜᱚᱱ ᱪᱚᱞᱚ, ᱞᱚᱜᱚᱱ ᱧᱚᱜ ᱤᱧ ᱪᱮᱫ ᱟᱢᱟ ᱦᱟᱸᱜ, ᱵᱩᱡᱷᱟᱹᱣ? ᱞᱚᱜᱚᱱ ᱧᱚᱜ ᱦᱮᱸ, ᱪᱮᱫ ᱞᱚᱜᱚᱱ ᱤᱧ ᱪᱮᱫ ᱟᱢᱟ, ᱞᱚᱜᱚᱱ ᱞᱚᱜᱚᱱ, ᱤᱱᱟᱹ ᱠᱷᱟᱱ ᱞᱚᱜᱚᱱ ᱞᱚᱜᱚᱱ ᱤᱧ ᱪᱷᱩᱴᱤ ᱢᱮᱭᱟ᱾ ᱮ, ᱪᱚᱞᱚ᱾ ᱢᱟᱥᱴᱚᱨ, ᱦᱮᱸ? ᱟᱸᱡᱚᱢ ᱢᱮ ᱦᱳᱭ᱾ ᱦᱮᱸ᱾ ᱤᱧ ᱫᱚ ᱟᱯᱮ ᱚᱲᱟᱜ ᱫᱚ ᱵᱟᱝ ᱟᱫ ᱛᱤᱧᱟ᱾ ᱵᱟᱢ ᱥᱮᱱᱚᱜᱼᱟ? ᱪᱮᱫᱟᱜ ᱵᱟᱢ ᱥᱮᱱᱚᱜᱼᱟ? ᱟᱨ ᱟᱯᱮ ᱚᱲᱟᱜ ᱤᱧ ᱪᱟᱞᱟᱜ ᱠᱷᱟᱱ ᱟᱨᱦᱚᱸ ᱚᱸᱰᱮ ᱟᱢ I love you ᱤᱧ ᱦᱟᱸᱜ᱾ I love you. ᱤᱧ ᱫᱚ ᱱᱚᱛᱮ ᱨᱮᱜᱮ ᱪᱮᱫ ᱟᱹᱧ ᱢᱮ, ᱱᱚᱣᱟ ᱯᱷᱟᱸᱠᱟ ᱨᱮᱜᱮ᱾ ᱱᱚᱣᱟ ᱯᱷᱟᱸᱠᱟ ᱨᱮᱜᱮ᱾ ᱡᱚᱛᱚ ᱦᱚᱲ ᱠᱚ ᱧᱮᱞ ᱢᱮᱭᱟ, ᱫᱮᱱᱮᱢ ᱞᱟᱡᱟᱜᱼᱟ, ᱫᱮᱱᱮ ᱵᱟᱢ I love you. ᱚᱲᱟᱜ ᱫᱚ ᱵᱟᱢ ᱥᱮᱱᱚᱜ ᱜᱮᱭᱟ? ᱵᱟᱹᱧ ᱪᱟᱞᱟᱜᱼᱟ᱾ ᱚᱸᱰᱮ ᱜᱮ ᱚᱱᱟ ᱤᱭᱟᱹ ᱠᱚ ᱛᱟᱦᱮᱸ ᱠᱟᱱ ᱫᱚ, ᱢᱮᱡᱤᱠ ᱠᱚᱢᱟ᱾ ᱢᱮᱡᱤᱠ ᱠᱚ ᱢᱚᱪᱟᱛᱮ ᱢᱮᱡᱤᱠ ᱢᱮ᱾ ᱢᱚᱪᱟᱛᱮ, ᱢᱚᱪᱟᱛᱮ ᱢᱮᱡᱤᱠ ᱛᱤᱧ ᱪᱮᱫ ᱟᱢᱟ ᱵᱟ? ᱟᱪᱪᱷᱟ, ᱴᱷᱤᱠ ᱜᱮᱭᱟ, ᱛᱚᱵᱮᱧ ᱞᱟᱹᱭᱟᱢ ᱠᱟᱱᱟ, ᱦᱮᱸ? ᱟᱪᱪᱷᱟ, ᱪᱮᱫ ᱤᱧ ᱥᱮᱨᱮᱧᱟ, ᱦᱮᱸ? ᱚᱠᱟ ᱥᱮᱨᱮᱧ ᱤᱧ ᱫᱮᱠᱷᱟᱣᱟᱢᱟ, ᱚᱠᱟ ᱢᱟᱥᱮ? ᱯᱩᱥᱯᱟ ᱨᱟᱡᱽ, ᱦᱮᱸ? ᱱᱚᱝᱠᱟᱭ ᱢᱮ, ᱱᱚᱝᱠᱟᱭ ᱢᱮ᱾ ᱯᱩᱥᱯᱟ ᱨᱟᱡᱽ ᱥᱚᱜᱚᱭ ᱠᱚᱲᱟ, ᱱᱚᱝᱠᱟ, ᱦᱮᱸ? ᱯᱩᱥᱯᱟ ᱨᱟᱡᱽ ᱥᱚᱜᱚᱭ ᱠᱚᱲᱟᱢ ᱵᱤᱸᱰᱩᱡ ᱟᱹᱫᱤᱧ᱾ ᱟᱞᱚᱢ ᱞᱟᱸᱫᱟᱭᱟ, ᱞᱟᱸᱫᱟ ᱞᱮᱠᱟᱭ ᱵᱩᱡᱷᱟᱹᱣᱮᱫᱼᱟᱭ᱾ ᱟᱫᱚ ᱵᱤᱸᱰᱩᱡ ᱮᱢ ᱞᱟᱹᱭ ᱫᱚ, ᱚᱸᱰᱮ ᱢᱟ ᱤᱭᱟᱹ ᱥᱚᱜᱚᱭ ᱦᱮᱸ ᱥᱮ ᱥᱩᱭᱩᱲᱮ ᱞᱟᱹᱭ ᱫᱚ᱾ ᱯᱩᱥᱯᱟ ᱨᱟᱡᱽ ᱪᱤᱞᱤ, ᱪᱤᱠᱟᱹ ᱢᱟᱥᱮ ᱟᱢ ᱥᱮᱨᱮᱧ ᱢᱮ᱾ ᱯᱩᱥᱯᱟ ᱨᱟᱡᱽ ᱥᱚᱜᱚᱭ ᱠᱚᱲᱟᱭ ᱥᱩᱭᱩᱲᱟᱹᱧ ᱠᱟᱱ᱾ ᱚᱦᱚ, ᱥᱩᱭᱩᱲᱟᱜ ᱢᱮᱭᱟᱭ ᱵᱟ, ᱤᱧ ᱫᱚ, ᱚ, ᱡᱟᱦᱟᱸ ᱠᱟᱱ, ᱚᱱᱟ ᱫᱚ ᱵᱟᱝ, ᱚᱱᱟ ᱫᱚ ᱛᱚᱵᱮ ᱜᱩᱞᱜᱩᱞᱟᱹ, ᱦᱮᱸ? ᱜᱩᱞᱜᱩᱞᱟᱹ, ᱜᱩᱞᱜᱩᱞᱟᱹ, ᱟᱢᱟᱜ ᱧᱮᱞ ᱛᱮ᱾ ᱜᱩᱞᱜᱩᱞᱟᱹ, ᱜᱩᱞᱜᱩᱞᱟᱹ ᱥᱮᱨᱮᱧ ᱵᱟ? ᱦᱮᱸ᱾ ᱚᱱᱟ ᱜᱩᱞᱜᱩᱞᱟᱹ ᱢᱟ, ᱡᱚᱢ ᱜᱩᱞᱜᱩᱞᱟᱹ ᱢᱟ ᱱᱤᱱ ᱢᱟᱨᱟᱝ ᱢᱟᱨᱟᱝ, ᱟᱢ ᱫᱚ ᱱᱩᱱ ᱢᱟᱨᱟᱝ ᱢᱟᱨᱟᱝ ᱫᱚ ᱪᱮᱫᱟᱜ ᱮᱢ ᱫᱮᱠᱷᱟᱭ? ᱱᱤᱱ ᱢᱟᱨᱟᱝ᱾ ᱦᱳᱭ᱾ ᱵᱟᱭ ᱜᱟᱱᱚᱜ ᱠᱟᱱᱟ ᱭᱟ ᱱᱩᱭ ᱥᱟᱞᱟ᱾ ᱥᱮᱨᱮᱧ ᱨᱮᱫᱚ ᱢᱟᱨᱟᱝ ᱜᱮ ᱛᱟᱦᱮᱸ ᱡᱷᱚᱛᱚ ᱜᱮ ᱵᱟᱪᱷᱟᱭ ᱛᱤᱧᱟ᱾ ᱤᱱ ᱦᱤᱞᱳᱜ ᱫᱚ ᱢᱟᱨᱟᱝ ᱢᱟᱨᱟᱝ ᱠᱚ ᱪᱷᱟᱸᱠᱟᱣ ᱞᱮᱜᱼᱟ, ᱵᱩᱡᱷᱟᱹᱣ? ᱟᱢ ᱠᱷᱟᱹᱞᱤ ᱡᱮ ᱞᱟᱸᱫᱟ ᱛᱤᱧᱟᱭ ᱟᱨᱦᱚᱸ᱾ ᱮᱭ, ᱪᱩᱴᱠᱤ᱾ ᱦᱮᱸ᱾ ᱪᱩᱴᱠᱤ᱾ ᱚᱠᱚᱭ ᱠᱚᱠᱚ ᱦᱤᱡᱩᱜ ᱠᱟᱱ ᱛᱮ? ᱚᱠᱚᱭ ᱦᱚᱸ ᱵᱟᱠᱚ ᱦᱤᱡᱩᱜ ᱠᱟᱱᱟ᱾ ᱦᱮᱸ, ᱪᱤᱠᱟᱹᱭᱮᱱᱟ? ᱟᱢ ᱫᱚ I love you ᱵᱚᱱᱫ ᱠᱮᱫ ᱠᱷᱟᱱ ᱱᱤᱛᱚᱜ ᱫᱚ ᱚᱱᱟ ᱛᱷᱩᱛᱱᱟ ᱨᱮᱢ ᱪᱚᱜᱟᱫᱤᱧᱟ᱾ ᱞᱟᱹᱭ ᱢᱮ, ᱤᱧ ᱛᱮᱭᱟᱱ ᱴᱷᱮᱱᱤᱧ ᱞᱟᱹᱭ ᱢᱮ᱾ ᱟᱢ ᱫᱚ ᱰᱮᱱᱮᱥ ᱫᱚ ᱵᱟᱢ ᱪᱮᱫ ᱟᱹᱧ ᱠᱟᱱᱟ᱾ ᱤᱧ ᱟᱢ I love you ᱤᱧ ᱠᱟᱱᱟ, ᱚᱱᱟᱢ ᱪᱚᱜ ᱟᱹᱧ ᱠᱟᱱᱟ᱾ ᱦᱟᱯᱮᱧ ᱪᱟᱞᱟᱣ ᱞᱮᱱ᱾ ᱟᱞᱚᱢ ᱪᱟᱞᱟᱜ, ᱟᱞᱚᱢ ᱪᱟᱞᱟᱜ᱾ ᱮ ᱪᱩᱴᱠᱤ, ᱟᱨᱦᱚᱸᱭ ᱪᱟᱞᱟᱣᱮᱱ ᱫᱚ᱾ ᱤᱥᱤ, ᱵᱟᱭ ᱴᱷᱤᱠᱟᱹ ᱫᱟᱲᱮᱭᱟᱜ ᱠᱟᱱ ᱜᱮᱭᱟ, ᱛᱷᱩᱝ ᱞᱤᱧ ᱠᱩᱥᱤᱭᱟᱭ ᱠᱟᱱ ᱨᱮᱦᱚᱸ᱾ ᱦᱟᱯᱮ, ᱦᱟᱯᱮᱧ ᱠᱩᱫᱟᱹᱣ ᱞᱮᱜᱮ᱾ ᱮ ᱪᱩᱴᱠᱤ᱾ ᱚᱠᱚᱭᱟ ᱱᱩᱭ? ᱚᱠᱚᱭᱟ ᱦᱮᱡ ᱮᱱᱟ? ᱟᱢ ᱜᱮ ᱚᱠᱟ ᱛᱮᱱᱟᱢ ᱦᱮᱡ ᱟᱠᱟᱱᱟ? ᱱᱤᱭᱟᱹ ᱢᱟᱹᱭ ᱜᱮ ᱟᱢᱮᱢ ᱜᱚᱴᱟᱭᱟᱢ ᱛᱮᱨᱮ ᱛᱮᱵᱮ ᱵᱟᱲᱟ ᱠᱤᱫᱤᱧ ᱫᱚ᱾ ᱚᱠᱟ ᱛᱮᱢ ᱦᱮᱡ ᱟᱠᱟᱱᱟ ᱜᱟᱢᱮᱢ ᱟᱹᱰᱤᱭᱟᱹ ᱢᱟᱹᱭ? ᱤᱧ ᱫᱚ ᱞᱟᱹᱭᱤᱧ ᱦᱮᱡ ᱟᱠᱟᱱ ᱠᱷᱟᱱ ᱟᱨᱦᱚᱸ ᱨᱚᱦᱚᱭᱮᱫᱤᱧ ᱠᱟᱱᱟᱢ᱾ ᱩᱱᱤ ᱰᱮᱱᱮᱥ ᱢᱟᱥᱴᱟᱨ ᱥᱮ? ᱰᱮᱱᱮᱥ ᱢᱟᱥᱴᱟᱨ ᱪᱤᱠᱟᱹ ᱠᱮᱫ ᱢᱮᱭᱟ? ᱱᱚᱰᱮ ᱥᱮ᱾ ᱱᱚᱰᱮ ᱥᱮ ᱪᱤᱠᱟᱹ ᱠᱮᱫ ᱢᱮᱭᱟ? ᱞᱟᱹᱭ ᱢᱮᱭᱟ᱾ ᱱᱚᱰᱮ, ᱱᱚᱰᱮ᱾ ᱵᱮ, ᱪᱤᱠᱟᱹ ᱠᱮᱫᱟᱢ? ᱦᱮᱸ? ᱪᱤᱠᱟᱹ ᱠᱮᱫᱟᱢ? ᱥᱚᱨᱟ, ᱢᱟᱥᱴᱟᱨ, ᱱᱚᱰᱮ ᱞᱚᱜᱚᱱ ᱦᱮᱡ ᱞᱮᱢ᱾ ᱠᱟᱛᱷᱟ ᱫᱚ ᱦᱩᱭᱩᱜ ᱠᱟᱱᱟ, ᱪᱮᱫ ᱠᱟᱛᱷᱟ ᱭᱟ? ᱪᱮᱫ ᱠᱟᱛᱷᱟ? ᱜᱚᱝᱠᱮ, ᱦᱟᱯᱮ, ᱠᱟᱛᱷᱟ ᱟᱸᱡᱚᱢ ᱵᱮᱱ᱾ ᱪᱤᱠᱟᱹ ᱫᱚ ᱚᱱᱠᱟ ᱫᱚ ᱦᱟᱸᱜ ᱵᱟᱹᱧ ᱪᱤᱠᱟᱹ ᱠᱟᱜ ᱜᱮᱭᱟ, ᱵᱟᱢ ᱪᱤᱠᱟᱹ ᱠᱟᱫᱮ, ᱟᱫᱚ ᱞᱟᱹᱭ ᱫᱚ ᱭᱟ, ᱪᱤᱠᱟᱹ ᱠᱟᱫᱮ? ᱠᱷᱟᱹᱞᱤ ᱛᱷᱚᱛᱱᱟ ᱨᱮ ᱢᱤᱫ ᱫᱷᱟᱣ ᱤᱧ ᱪᱚᱜ ᱠᱟᱜ᱾ ᱳ ᱦᱚ, ᱪᱩᱴᱠᱤ, ᱢᱤᱫ ᱫᱷᱟᱣ ᱜᱮ, ᱢᱤᱫ ᱫᱷᱟᱣ ᱜᱮ ᱪᱚᱜ ᱠᱟᱜ ᱢᱮᱭᱟ᱾ ᱦᱳᱭ, ᱢᱤᱫ ᱫᱷᱟᱣ᱾ ᱦᱳᱭ, ᱢᱤᱫ ᱫᱷᱟᱣ ᱜᱮ ᱪᱚᱜ ᱠᱟᱜ ᱢᱮᱭᱟ᱾ ᱟᱫᱚ ᱢᱤᱫ ᱫᱷᱟᱣ ᱦᱚᱸ ᱪᱮᱫᱟᱜ ᱮ ᱪᱚᱜ ᱟᱹᱧ ᱛᱮ? ᱢᱤᱫ ᱫᱷᱟᱣ ᱪᱮᱫᱟᱜ? ᱢᱟᱭᱟ, ᱦᱮᱸ? ᱪᱮᱫᱟᱜ ᱭᱟᱢ ᱪᱚᱜ ᱟᱫᱮ ᱢᱤᱫ ᱫᱷᱟᱣ? ᱪᱮᱫᱟᱜ ᱮᱢ ᱪᱚᱜ ᱟᱫᱮ? ᱦᱟᱯᱮ, ᱦᱟᱯᱮ᱾ ᱢᱤᱫ ᱫᱷᱟᱣ ᱛᱮ ᱮᱴᱠᱮᱴᱚᱬᱮ ᱮᱱᱟ ᱥᱮ ᱪᱮᱫ? ᱦᱳᱭ᱾ ᱵᱟᱨ ᱫᱷᱟᱣ ᱤᱧ ᱪᱚᱜ ᱠᱮᱫ ᱛᱮ᱾ ᱛᱚᱵᱮ ᱵᱟᱨ ᱫᱷᱟᱣ ᱪᱚᱜ ᱟᱢᱟ᱾ ᱦᱮᱸ? ᱵᱟᱨ ᱫᱮᱠᱷᱟ ᱫᱚ ᱪᱮᱫ ᱠᱷᱟᱹᱛᱤᱨ ᱮ ᱪᱚᱜ ᱟᱹᱧ ᱛᱮ? ᱟᱨᱦᱚᱸ ᱢᱟᱭᱟ᱾ ᱭᱟ, ᱵᱟᱨ ᱫᱷᱟᱣ ᱫᱚ ᱪᱮᱫᱟᱜ ᱮᱢ ᱪᱚᱜ ᱟᱭᱟ? ᱵᱟᱨ ᱫᱷᱟᱣ ᱫᱚ ᱪᱮᱫᱟᱜ ᱮᱢ ᱪᱚᱜ ᱟᱭᱟ? ᱱᱚᱛᱮ ᱨᱮ ᱢᱤᱫᱴᱮᱱ, ᱦᱳᱭ᱾ ᱛᱟᱯᱚᱨᱮ ᱱᱚᱣᱟ ᱛᱷᱚᱛᱱᱟ ᱨᱮ ᱢᱤᱫᱴᱮᱱ᱾ ᱚᱛᱮ, ᱱᱚᱛᱮ ᱨᱮ ᱪᱚᱜᱟᱜ ᱢᱮ ᱛᱟᱦᱮᱱ ᱵᱟᱝ, ᱦᱟᱱᱛᱮ ᱨᱮ ᱪᱚᱜᱟᱜ ᱢᱮ ᱛᱟᱦᱮᱱ ᱥᱮ? ᱱᱟᱛᱮ ᱨᱮ᱾ ᱱᱤᱛᱚᱜ ᱱᱚᱛᱮ ᱨᱮ ᱪᱚᱜ ᱟᱢᱮ, ᱱᱚᱛᱮ ᱨᱮ᱾ ᱦᱮᱸ᱾ ᱱᱚᱛᱮ ᱨᱮ? ᱦᱳᱭ, ᱦᱳᱭ᱾ ᱱᱚᱛᱮ ᱫᱚ ᱪᱮᱫ ᱠᱷᱟᱹᱛᱤᱨ ᱛᱮ? ᱢᱟᱭᱟ, ᱪᱮᱫ ᱠᱷᱟᱹᱛᱤᱨᱮᱢ ᱪᱚᱜ ᱟᱭᱟ? ᱞᱟᱹᱭ ᱢᱮ, ᱢᱟᱭᱟ᱾ ᱞᱟᱹᱭ, ᱟᱫᱚ, ᱪᱮᱫ ᱤᱧ ᱞᱟᱹᱭᱟ? ᱪᱮᱫ ᱤᱧ ᱞᱟᱹᱭᱟ? ᱯᱩᱭᱞᱩ ᱧᱮᱯᱮᱞ ᱨᱤᱧ ᱯᱷᱤᱫᱟ ᱞᱮᱱᱟ ᱥᱮ, ᱠᱩᱥᱤ ᱠᱟᱣᱫᱤᱭᱟᱹᱧ, ᱥᱤᱵᱤᱞ ᱠᱟᱣᱫᱤᱭᱟᱹᱧ, ᱫᱩᱞᱟᱹᱲᱮ ᱠᱟᱹᱱᱟᱹᱧ᱾ ᱚ, ᱠᱩᱥᱤ ᱠᱟᱣᱫᱮᱭᱟᱢ, ᱥᱤᱵᱤᱞ ᱠᱟᱣᱫᱮᱭᱟᱢ, ᱫᱩᱞᱟᱹᱲ ᱠᱟᱣᱫᱮᱭᱟᱢ᱾ ᱠᱩᱥᱤ ᱠᱟᱜ ᱢᱮᱛᱮ, ᱥᱤᱵᱤᱞ ᱠᱟᱜ ᱢᱮᱛᱮ, ᱫᱩᱞᱟᱹᱲ ᱠᱟᱜ ᱢᱮᱛᱮ, ᱚᱱᱟ ᱠᱷᱟᱹᱛᱤᱨ ᱮ ᱪᱚᱜ ᱟᱢ ᱠᱟᱱᱟ᱾ ᱵᱩᱡᱷᱟᱹᱣ ᱠᱮᱜᱼᱟᱢ? ᱪᱩᱢᱠᱤ ᱵᱮᱴᱤ᱾ ᱠᱩᱥᱤ ᱠᱟᱣᱫᱤᱧᱟ, ᱟᱢᱮ ᱫᱩᱞᱟᱹᱲ ᱠᱟᱣᱫᱤᱧᱟ᱾ ᱦᱳᱭ, ᱦᱳᱭ, ᱦᱳᱭ᱾ ᱥᱤᱵᱤᱞ ᱠᱟᱣᱫᱤᱧᱟ᱾ ᱦᱳᱭ, ᱦᱳᱭ, ᱦᱳᱭ᱾ ᱪᱮᱫ ᱠᱷᱟᱹᱛᱤᱨ ᱠᱚ ᱠᱩᱥᱤᱭᱟᱠᱚᱣᱟ ᱠᱚ, ᱥᱤᱵᱤᱞ ᱟᱠᱚᱣᱟ ᱠᱚ, ᱟᱨ ᱠᱚ ᱫᱩᱞᱟᱹᱲ ᱠᱚᱛᱮ? ᱭᱟ, ᱪᱮᱫ ᱠᱷᱟᱹᱛᱤᱨ ᱠᱚ ᱠᱩᱥᱤᱭᱟᱠᱚᱣᱟ, ᱪᱮᱫ ᱠᱷᱟᱹᱛᱤᱨ ᱠᱚ ᱥᱤᱵᱤᱞ ᱟᱠᱚᱣᱟ, ᱞᱟᱹᱭ ᱢᱮᱭᱟ᱾ ᱦᱟᱯᱮ, ᱞᱟᱹᱭᱮᱜᱼᱟ, ᱞᱟᱹᱭᱮᱜᱼᱟ᱾ ᱞᱚᱜᱚᱱ ᱞᱟᱹᱭ ᱢᱮᱭᱟ᱾ ᱦᱟᱯᱮ, ᱜᱚᱢᱠᱮ, ᱯᱚᱴᱟᱣ ᱟᱠᱟᱱᱟ ᱵᱤᱱ ᱥᱮ ᱟᱨ ᱠᱟᱹᱡ ᱵᱤᱱ? ᱭᱟ, ᱵᱟᱹᱧ ᱯᱚᱴᱟᱣ ᱟᱠᱟᱱᱟ᱾ ᱟᱢ ᱤᱫᱤᱭᱮ ᱢᱮ ᱛᱚ, ᱡᱟᱦᱟᱸ ᱜᱮ ᱤᱫᱤ ᱞᱮᱠᱟ ᱢᱮ᱾ ᱦᱟᱯᱮ, ᱞᱟᱹᱭ ᱯᱩᱨᱟᱹᱣ ᱞᱮᱜᱮ, ᱞᱟᱹᱭ ᱯᱩᱨᱟᱹᱣ ᱞᱮᱜᱮ᱾ ᱯᱩᱭᱞᱩᱧ ᱥᱮᱱᱚᱜ ᱠᱟᱱ ᱛᱟᱦᱮᱸᱜᱼᱟ᱾ ᱚᱠᱟᱛᱮ ᱟᱢ ᱥᱮᱱᱚᱜ ᱠᱟᱱ ᱛᱟᱦᱮᱸᱫ? ᱢᱟᱱᱮ, ᱵᱟᱡᱟᱨ ᱥᱮᱱ᱾ ᱵᱟᱡᱟᱨ ᱥᱮᱱᱮᱢ ᱪᱟᱞᱟᱜ ᱠᱟᱱ ᱛᱟᱦᱮᱸᱫ᱾ ᱟᱫᱚ ᱢᱤᱫ ᱫᱤᱱ ᱦᱤᱞᱳᱜ ᱟᱫᱚ ᱧᱮᱞ ᱧᱟᱢ ᱠᱮᱫ ᱛᱮᱧ, ᱵᱩᱡᱷᱟᱹᱣ᱾ ᱧᱮᱞ ᱧᱟᱢ ᱠᱮᱫ ᱛᱟᱭᱟᱢ? ᱚᱦᱚ, ᱢᱤᱫ ᱫᱤᱱ ᱵᱟᱡᱟᱨ ᱥᱮᱱᱮ ᱪᱟᱞᱟᱜ ᱠᱟᱱ ᱛᱟᱦᱮᱸᱫ, ᱟᱫᱚᱧ ᱧᱮᱞ ᱧᱟᱢ ᱠᱮᱫ ᱛᱟᱢᱟ᱾ ᱚ᱾ ᱮ ᱛᱮᱧᱟᱝ, ᱟᱫᱚ ᱪᱮᱫ ᱮ ᱧᱮᱞ ᱧᱟᱢ ᱠᱮᱫ ᱛᱤᱧ ᱛᱮ? ᱭᱟ ᱢᱟᱭᱟ, ᱪᱮᱫ ᱮᱢ ᱧᱮᱞ ᱧᱟᱢ ᱠᱮᱫ ᱛᱟᱭᱟ? ᱞᱟᱹᱭ ᱢᱮᱭᱟ᱾ ᱞᱟᱹᱭ, ᱞᱟᱹᱭ᱾ ᱪᱮᱫ ᱮᱢ ᱧᱮᱞ ᱧᱟᱢ ᱠᱮᱫ ᱛᱟᱭᱟ? ᱱᱚᱣᱟ ᱢᱮᱫ ᱦᱚᱸ, ᱱᱚᱣᱟ ᱢᱮᱫ ᱦᱚᱸ᱾ ᱚ, ᱢᱮᱫ ᱦᱟᱣᱟ ᱧᱮᱞ ᱧᱟᱢ ᱠᱮᱫ ᱛᱟᱢᱟ᱾ ᱚ, ᱤᱧᱟᱹᱜ ᱢᱮᱫ ᱦᱟᱣᱟ᱾ ᱦᱳᱭ᱾ ᱦᱳᱭ᱾ ᱟᱫᱚ ᱢᱮᱫ ᱦᱟᱣᱟ ᱫᱚ ᱪᱮᱫ ᱠᱷᱟᱹᱛᱤᱨ ᱮ ᱠᱚᱭᱚᱜ ᱠᱮᱫ ᱛᱤᱧᱟ? ᱜᱚᱴᱟ ᱜᱮ ᱠᱚᱭᱚᱜ ᱫᱟᱬᱟᱧ ᱠᱮᱭᱟ ᱥᱮ᱾ ᱭᱟ ᱢᱟᱭᱟ, ᱞᱟᱹᱭ ᱢᱮ, ᱪᱮᱫ ᱠᱷᱟᱹᱛᱤᱨ ᱢᱮᱫ ᱦᱟᱣᱟ ᱫᱚᱢ ᱠᱚᱭᱚᱜ ᱠᱮᱫ ᱛᱟᱭᱟ? ᱜᱚᱴᱟ ᱜᱮᱛᱚᱢ ᱠᱚᱭᱚᱜ ᱠᱮᱫ ᱛᱟᱭᱟ᱾ ᱦᱳᱭ, ᱦᱳᱭ, ᱢᱮᱫ ᱦᱟᱣᱟ ᱪᱮᱫ ᱠᱷᱟᱹᱛᱤᱨᱮᱢ ᱠᱚᱭᱚᱜ ᱠᱮᱫ ᱛᱟᱭᱟ? ᱞᱟᱹᱭ ᱢᱮᱭᱟ ᱛᱚ᱾ ᱭᱟ, ᱱᱩᱭᱮᱢ ᱤᱫᱤᱭᱮᱭᱟ ᱥᱮ ᱵᱟᱝᱟ? ᱤᱫᱤᱭᱮ᱾ ᱦᱳᱭ᱾ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟᱹᱧ᱾ ᱟᱫᱚ ᱵᱟᱹᱧ ᱫᱟᱲᱮᱭᱟᱜᱼᱟ᱾ ᱦᱮᱸ? ᱦᱟᱯᱮ᱾ ᱤᱧ ᱫᱚ ᱮᱱᱮᱡ ᱤᱧ ᱴᱷᱤᱠᱟᱹᱭᱟ᱾ ᱮᱱᱮᱡ ᱵᱟ? ᱦᱳᱭ, ᱤᱫᱤᱭᱮᱢ, ᱤᱫᱤᱭᱮᱢ, ᱞᱚᱜᱚᱱ ᱤᱫᱤᱭᱮᱢ᱾ ᱤᱫᱤᱭᱮ ᱠᱟᱱᱟ᱾ ᱥᱚᱨᱟ ᱟᱹᱵᱤᱱᱟᱜ ᱵᱩᱡᱷᱟᱹᱣ᱾ ᱪᱩᱴᱠᱤ, ᱪᱩᱴᱠᱤ᱾ ᱪᱚᱞᱚ, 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 ᱪᱚᱞᱚ᱾ ᱞᱚᱜᱚᱱ ᱤᱫᱤᱭᱮᱢ, ᱪᱚᱞᱚ, ᱥᱚᱨᱟ᱾ ᱥᱚᱨᱟ, ᱛᱤᱱ ᱥᱟᱨᱟ ᱠᱤᱨᱤᱧ ᱮᱱᱟ, ᱡᱚᱛᱚ ᱜᱚᱴᱟ ᱠᱤᱱ ᱰᱤᱥᱴᱟᱨᱵ ᱠᱤᱫᱤᱧᱟ᱾ ᱱᱩᱠᱤᱱ ᱵᱩᱡᱷᱟᱹᱣ ᱪᱟ, ᱥᱚᱨᱟ ᱛᱤᱥᱮᱢ ᱧᱩᱭᱟ ᱛᱟᱦᱮᱸ ᱠᱟᱱ᱾ ᱟᱫᱚ ᱪᱮᱫ ᱪᱚᱝ ᱤᱧ ᱫᱚ ᱵᱟᱹᱧ ᱴᱮᱠᱟᱣᱟ᱾ ᱚᱠᱟᱭᱮᱱᱟ ᱭᱟ?